ᱮᱠᱫᱚᱢ ᱦᱩᱲᱩ ᱤᱨ ᱪᱮᱫ ᱞᱮᱠᱟᱢ ᱵᱩᱡᱷᱟᱹᱣᱟ ᱵᱟᱹᱵᱩ ᱛᱤᱦᱤᱧ ᱫᱚ? ᱱᱟᱯᱟᱭ ᱜᱮ᱾ ᱟᱹᱰᱤ ᱫᱤᱱ ᱯᱚᱨᱮ᱾ ᱦᱮᱸ, ᱱᱟᱯᱟᱭ ᱜᱮ᱾ ᱦᱮᱸ, ᱪᱚᱞᱚ, ᱪᱚᱞᱚ, ᱪᱮᱫ ᱞᱮᱠᱟᱢ ᱤᱨᱮᱫ ᱛᱟᱵᱚᱱᱟ? ᱛᱤᱦᱤᱧ ᱫᱚ ᱦᱩᱲᱩ ᱤᱨ ᱵᱚᱱ ᱧᱮᱞ ᱧᱟᱢᱟ᱾ ᱵᱟᱹᱫᱽ ᱨᱮ ᱟᱞᱮᱨᱮᱱ ᱪᱷᱩᱴᱩ ᱦᱩᱲᱩᱭ ᱤᱨᱮᱜᱼᱟ᱾ ᱪᱮᱫ ᱞᱮᱠᱟᱭ ᱫᱟᱲᱦᱤ ᱠᱟᱱᱟ, ᱮᱠᱫᱚᱢ ᱠᱷᱟᱥ ᱪᱟᱹᱥᱤ ᱜᱤᱫᱽᱨᱟᱹ ᱞᱮᱠᱟᱜᱮ ᱧᱮᱞᱚᱜ ᱠᱟᱱᱟ, ᱪᱟᱥᱟ ᱠᱚᱲᱟ ᱞᱮᱠᱟᱜᱮ᱾ ᱛᱚᱵᱮ ᱤᱸᱜᱩᱫ ᱵᱟᱭ ᱡᱩᱛ ᱠᱟᱱ ᱛᱟᱭᱟ, ᱦᱩᱲᱩ ᱤᱨ ᱨᱮ ᱥᱟᱵ ᱠᱚ ᱟᱹᱣᱨᱤ ᱥᱮᱬᱟᱭᱟᱭ, ᱫᱚᱦᱚ ᱠᱚ ᱚᱱᱮ ᱚᱠᱟ ᱥᱮᱫ ᱪᱮᱫ ᱞᱮᱠᱟ ᱠᱟᱛᱮ ᱫᱚᱦᱚᱭᱮᱜᱼᱟᱭ᱾ ᱵᱟᱦ, ᱵᱷᱟᱞᱤ ᱤᱨᱮᱫ ᱛᱟᱞᱮᱭᱟ᱾ ᱦᱮᱸ, ᱮᱠᱴᱩ ᱢᱟ ᱟᱹᱰᱤ ᱡᱟᱹᱥᱛᱤᱢ ᱥᱟᱵᱟ᱾ ᱟᱨ ᱥᱩᱨ ᱨᱮᱯᱮ ᱧᱮᱞ ᱧᱟᱢᱮᱫ ᱛᱟᱞᱮᱭᱟ, ᱠᱷᱟᱱᱛᱟ ᱠᱚᱦᱚᱸ ᱞᱮ ᱛᱟᱥᱮ ᱠᱟᱜᱼᱟ, ᱛᱤᱠᱤ ᱥᱚᱵᱚᱫ ᱠᱟᱫᱟᱞᱮ, ᱟᱹᱰᱤ ᱡᱳᱨ ᱞᱮ ᱠᱟᱹᱢᱤᱭᱮᱫᱼᱟ᱾ ᱟᱨ ᱠᱚᱭᱮᱠ ᱫᱤᱱ ᱠᱷᱟᱡ ᱜᱮ ᱦᱩᱲᱩ ᱤᱨ ᱪᱟᱵᱟᱜᱼᱟ, ᱛᱟᱨᱯᱚᱨᱮ ᱦᱩᱲᱩ ᱫᱟᱞ ᱞᱮ ᱫᱷᱩᱨᱟᱹᱜᱼᱟ ᱥᱮ ᱦᱩᱲᱩ ᱡᱷᱟᱲᱟᱣ᱾ ᱥᱚᱡᱟ ᱠᱟᱛᱮ ᱠᱚ ᱫᱚᱦᱚᱭᱟ ᱢᱚᱡᱽ ᱜᱮ᱾ ᱫᱚᱦᱚ ᱫᱚ ᱪᱮᱫ ᱞᱮᱠᱟᱢ ᱫᱚᱦᱚᱭᱮᱫᱟ ᱵᱟᱹᱵᱩ? ᱢᱚᱱᱮ ᱢᱚᱱᱮ ᱛᱮᱢ ᱞᱟᱸᱫᱟᱭᱮᱫᱟ ᱤᱧᱟᱹᱜ ᱠᱟᱛᱷᱟ ᱟᱸᱡᱚᱢ ᱠᱟᱛᱮ᱾ ᱫᱟᱲᱦᱤ ᱫᱚ ᱪᱮᱫ ᱡᱩᱛᱮᱢ ᱫᱟᱲᱦᱤ ᱠᱟᱱᱟ, ᱵᱩᱡᱩᱨ ᱟᱞᱚᱢ ᱵᱩᱡᱩᱨ ᱦᱚᱪᱚᱭᱟ, ᱵᱟᱠᱷᱟᱡ ᱫᱚ ᱪᱟᱹᱥᱤᱭᱟᱜ ᱧᱩᱛᱩᱢ ᱜᱮᱢ ᱟᱫ ᱩᱛᱟᱹᱨᱟ᱾ ᱵᱟ, ᱵᱟ, ᱵᱟ᱾ ᱩᱱᱟᱹᱜ ᱠᱟᱛᱮ ᱫᱚ ᱵᱟᱠᱚ ᱥᱟᱵᱟ, ᱟᱹᱴᱤ ᱵᱟᱝ ᱡᱩᱛᱩᱜᱼᱟ᱾ ᱵᱤᱸᱰᱟᱹ, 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 ᱵᱤᱸᱰᱟᱹ ᱛᱚᱞ ᱪᱮᱫ ᱞᱮᱠᱟᱨᱮ ᱦᱩᱭᱩᱜᱼᱟ? ᱱᱩᱭ ᱫᱚ ᱟᱡ ᱢᱟᱢᱟ ᱠᱟᱱᱟᱭ᱾ ᱟᱨ ᱱᱚᱛᱮ ᱨᱮ ᱟᱡ ᱢᱟᱢᱤ ᱦᱚᱸ ᱚᱱᱠᱟ ᱠᱟᱡᱟ ᱠᱩᱡᱩ ᱜᱮ ᱵᱟᱭ ᱧᱮᱞᱚᱜ ᱠᱟᱱᱟ᱾ ᱟᱡ ᱢᱟᱢᱤ ᱫᱚ ᱠᱟᱡᱟ ᱠᱩᱡᱩ ᱟᱹᱰᱤ ᱧᱩᱛ ᱨᱮ ᱢᱮᱱᱟᱭᱟ᱾ ᱟᱹᱰᱤ ᱡᱳᱨ ᱠᱤᱱ ᱠᱟᱹᱢᱤ ᱛᱟᱞᱮᱭᱟ ᱠᱟᱹᱢᱤ ᱫᱚ᱾ ᱵᱟᱦ, ᱵᱷᱟᱹᱜᱤ᱾ ᱚᱲᱟᱜ ᱫᱷᱟᱨᱮ ᱨᱮᱜᱮ ᱞᱮ ᱤᱨ ᱫᱟ ᱦᱩᱲᱩ ᱫᱚ, ᱥᱟᱺᱜᱤᱧ ᱥᱮᱫ ᱫᱚ ᱵᱟᱹᱱᱩᱜ ᱞᱮᱭᱟ᱾ ᱟᱹᱰᱤ ᱢᱚᱡᱽ ᱥᱤᱱ ᱢᱮᱱᱟᱜ ᱛᱟᱞᱮᱭᱟ ᱱᱚᱰᱮ, ᱩᱞ ᱫᱟᱨᱮ ᱠᱚ, ᱠᱩᱧ ᱠᱚ, ᱱᱚᱛᱮ ᱚᱸᱰᱮ ᱥᱟᱢᱟᱝ ᱨᱮ ᱩᱞ ᱫᱟᱨᱮ, ᱠᱩᱧ, ᱞᱮᱵᱩ, ᱟᱹᱰᱤ ᱡᱚ ᱟᱠᱟᱱ ᱛᱟᱞᱮᱭᱟ᱾ ᱞᱮᱵᱩ ᱥᱮᱫ ᱤᱧ ᱪᱟᱞᱟᱜ ᱠᱟᱱᱟ᱾ ᱢᱮᱱᱟᱜᱼᱟ ᱞᱮᱵᱩ, ᱞᱮᱵᱩ, ᱞᱮᱵᱩ ᱫᱟᱨᱮ ᱢᱮᱱᱟᱜ ᱛᱟᱞᱮᱭᱟ᱾ ᱢᱮᱱᱠᱷᱟᱱ ᱡᱚ ᱫᱚ ᱟᱪᱪᱷᱟ ᱵᱟᱝ ᱧᱮᱞᱚᱜ ᱠᱟᱱᱟ, ᱢᱮᱱᱠᱷᱟᱱ ᱟᱹᱰᱤ ᱥᱟᱸᱜᱮ ᱡᱚ ᱢᱮᱱᱟᱜᱼᱟ᱾ ᱦᱮᱸ, ᱦᱟᱱᱟᱴᱟᱜ ᱟᱨᱚ ᱮᱴᱟᱜ ᱫᱟᱨᱮ ᱢᱮᱱᱟᱜᱼᱟ᱾ ᱚᱱᱟᱴᱟᱜ ᱫᱟᱨᱮ ᱨᱮᱫᱚ ᱡᱚ ᱵᱷᱟᱜᱮ ᱧᱮᱞᱚᱜ ᱠᱟᱱ ᱛᱟᱞᱮᱭᱟ ᱱᱚᱰᱮ ᱫᱚ, ᱮᱴᱟᱜ ᱥᱮᱫ ᱫᱚ ᱚᱱᱠᱟ ᱵᱟᱹᱱᱩᱜᱼᱟ᱾ ᱟᱹᱰᱤ ᱡᱚ, ᱚᱱᱟ ᱯᱷᱮᱰ ᱠᱷᱚᱡ ᱜᱮ ᱡᱚ ᱢᱮᱱᱟᱜ ᱛᱟᱞᱮᱭᱟ, ᱮᱠᱫᱚᱢ ᱞᱟᱛᱟᱨ ᱠᱷᱚᱱ ᱜᱮ᱾ ᱱᱚᱜᱼᱚᱭ ᱥᱩᱨ ᱨᱮ, ᱥᱩᱨ ᱠᱷᱚᱱ ᱜᱮ ᱧᱮᱞᱚᱜ ᱠᱟᱱ ᱛᱟᱞᱮᱭᱟ ᱡᱚ᱾ ᱟᱹᱰᱤ ᱡᱟᱹᱥᱛᱤ ᱡᱚ ᱠᱟᱱᱟ᱾ ᱯᱮᱭᱟᱨᱟ ᱫᱟᱨᱮ ᱥᱮ ᱟᱸᱡᱤᱨ ᱫᱟᱨᱮ ᱢᱮᱱᱟᱜᱼᱟ᱾ ᱱᱚᱰᱮ ᱫᱚ ᱠᱩᱧ ᱢᱮᱱᱟᱜ ᱛᱟᱞᱮᱭᱟ᱾ ᱠᱩᱧ ᱨᱮ ᱟᱹᱰᱤ ᱫᱟᱜ ᱢᱮᱱᱟᱜ ᱛᱟᱞᱮᱭᱟ, ᱫᱟᱜ ᱦᱚᱸ ᱪᱟᱥᱵᱟᱥ ᱞᱟᱹᱜᱤᱫ ᱯᱮ ᱤᱨ ᱤᱨ ᱛᱮᱠᱤᱱ ᱫᱩᱲᱩᱵ ᱩᱛᱟᱹᱨᱮᱱ ᱛᱟᱞᱮᱭᱟ ᱮᱠᱫᱚᱢ᱾ ᱡᱟ ᱠᱤᱱ ᱤᱨ ᱛᱟᱞᱮᱭᱟ ᱵᱟᱝ, ᱟᱹᱰᱤ ᱥᱯᱤᱰ ᱠᱤᱱ ᱤᱨᱟ᱾ ᱵᱟᱦ, ᱵᱮᱥ ᱵᱷᱟᱹᱞᱤ ᱜᱮ᱾ ᱳᱭ, ᱟᱹᱰᱤ ᱥᱩᱨ ᱠᱷᱚᱱᱤᱧ ᱩᱫᱩᱜ ᱟᱯᱮ ᱠᱟᱱᱟ ᱪᱮᱫ ᱞᱮᱠᱟᱭ ᱫᱚᱦᱚᱭᱮᱫᱼᱟ, ᱫᱚᱦᱚ ᱦᱚᱸ ᱵᱟᱭ ᱡᱩᱛ ᱫᱟᱲᱮᱭᱟᱜ ᱠᱟᱱᱟ᱾ ᱟᱨ ᱚᱱᱛᱮ ᱨᱮ ᱫᱷᱮᱫᱨᱮ ᱫᱷᱮᱫᱨᱮ ᱚᱲᱟᱜ ᱫᱚ ᱵᱟᱝ ᱠᱟᱱ ᱛᱟᱞᱮᱭᱟ, ᱟᱹᱰᱤ ᱵᱷᱟᱹᱜᱤ ᱚᱲᱟᱜ ᱜᱮ ᱢᱮᱱᱟᱜ ᱛᱟᱞᱮᱭᱟ, ᱧᱮᱞᱚᱜ ᱠᱟᱱ ᱛᱟᱞᱮᱭᱟ᱾ ᱢᱟ, ᱱᱚᱜᱼᱚᱭ ᱱᱚᱰᱮ ᱧᱮᱞᱮ ᱛᱟᱞᱮ ᱯᱮ, ᱛᱤᱱ ᱵᱟᱨ ᱠᱟᱛᱮ ᱜᱮᱫ ᱮᱫᱟᱭ ᱢᱤᱫ ᱟᱹᱴᱤ ᱦᱩᱭᱩᱜ ᱞᱮᱠᱟ ᱥᱮ ᱵᱤᱸᱰᱟᱹ ᱦᱩᱭᱩᱜ ᱞᱮᱠᱟ᱾ ᱮᱭ ᱫᱮᱠᱷᱤ, ᱫᱮᱠᱷᱤᱧ ᱧᱮᱞ ᱞᱟᱢ ᱜᱮ ᱛᱤᱱᱟᱹᱜ ᱜᱟᱱᱮᱢ ᱤᱨ ᱠᱮᱫᱟ᱾ ᱠᱚᱭᱚᱜ ᱞᱮᱢ, ᱠᱚᱭᱚᱜ ᱞᱮᱢ ᱵᱟᱹᱵᱩ᱾ ᱵᱟᱵᱟ, ᱧᱮᱞᱮ ᱛᱟᱞᱮ ᱯᱮ ᱪᱮᱫ ᱞᱮᱠᱟ ᱦᱩᱲᱩ ᱤᱨ ᱠᱟᱱ ᱛᱟᱞᱮᱭᱟ᱾ ᱠᱷᱩᱵ ᱜᱮ ᱧᱟᱢ ᱩᱛᱟᱹᱨ ᱠᱮᱫᱮᱭᱟ ᱤᱨ ᱤᱨ ᱛᱮ᱾